ᱱᱚᱣᱟ ᱠᱚᱨᱮ ᱟᱹᱣᱨᱤᱧ ᱥᱟᱯᱷᱟᱭᱟ᱾ ᱱᱚᱜᱼᱚᱭ ᱱᱚᱝᱠᱟᱛᱮ ᱥᱟᱯᱷᱟᱭᱟᱹᱧ ᱦᱟᱸᱜ, ᱟᱹᱣᱨᱤᱧ ᱥᱟᱯᱷᱟᱭᱟ᱾ ᱟᱨ ᱱᱤᱛᱚᱜ ᱠᱤᱱ ᱡᱟᱹᱯᱤᱫ ᱟᱠᱟᱫᱼᱟ ᱜᱟᱛᱮ ᱠᱚ᱾ ᱟᱨ ᱟᱹᱰᱤ ᱜᱷᱟᱹᱲᱤᱡ ᱮᱱᱟᱱ ᱠᱷᱚᱱ ᱤᱧ ᱞᱟᱸᱜᱟ ᱪᱟᱵᱟᱣ ᱟᱠᱟᱱ ᱛᱮ ᱛᱮᱦᱮᱧ ᱛᱷᱚᱲᱟ ᱜᱟᱱ ᱡᱟᱹᱥᱛᱤ ᱧᱚᱜ ᱦᱮᱰᱮᱠ ᱤᱧ ᱵᱩᱡᱷᱟᱹᱣ ᱠᱮᱫᱟ, ᱞᱟᱸᱜᱟᱭᱮᱱᱟᱹᱧ᱾ ᱟᱨ ᱞᱟᱸᱜᱟᱭᱮᱱᱟᱹᱧ ᱢᱚᱛᱞᱚᱵ ᱡᱤᱱᱫᱮᱜᱤ ᱥᱚᱸᱜᱮ ᱫᱚ ᱵᱟᱹᱧ ᱞᱟᱸᱜᱟᱣ ᱠᱟᱱᱟ, ᱤᱧ ᱢᱚᱛᱚᱡ ᱛᱮ ᱢᱚᱛᱞᱚᱵ ᱜᱤᱫᱽᱨᱟᱹ ᱵᱟᱹᱠᱤᱱ ᱛᱷᱤᱨᱚᱜ ᱠᱟᱱᱟ ᱴᱟᱭᱤᱢ ᱨᱮ, ᱛᱚ ᱛᱷᱚᱲᱟ ᱜᱟᱱ ᱵᱟᱠᱚ ᱢᱮᱱᱟ ᱠᱤ ᱵᱚᱞᱮ ᱟᱹᱰᱤ ᱮᱠᱞᱟ ᱜᱤᱭᱟᱹᱧ, ᱚᱱᱟᱛᱮᱧ ᱞᱟᱸᱜᱟᱣ ᱠᱟᱱᱟ᱾ ᱠᱷᱟᱡ ᱵᱟᱠᱚ ᱢᱮᱱᱟ ᱞᱟᱭᱤᱯᱷ ᱨᱮ ᱠᱤ ᱵᱚᱞᱮ ᱡᱚᱛᱚ ᱦᱚᱲ ᱜᱮ ᱵᱚᱞᱮ ᱦᱚᱲ ᱡᱟᱹᱨᱩᱲᱟᱵᱚᱱ ᱜᱮᱭᱟ, ᱦᱮᱸ ᱥᱮ ᱵᱟᱝ? ᱟᱫᱚ ᱪᱮᱫ ᱤᱧ ᱢᱮᱱᱟ, ᱱᱤᱛᱚᱜ ᱫᱚ ᱤᱧ ᱫᱚ ᱤᱧ ᱥᱚᱸᱜᱮ ᱫᱚ, ᱤᱧ ᱫᱚ ᱱᱤᱛᱚᱜ ᱫᱚ ᱤᱧ ᱴᱷᱮᱡ ᱫᱚ ᱚᱠᱚᱭ ᱦᱚᱸ ᱵᱟᱹᱱᱩᱜ ᱠᱚᱣᱟ᱾ ᱪᱮᱫ ᱞᱮᱠᱟ ᱠᱟᱛᱮ ᱱᱩᱠᱤᱱ ᱜᱤᱫᱽᱨᱟᱹᱧ ᱦᱟᱨᱟ ᱠᱤᱱᱟ, ᱪᱮᱫ ᱞᱮᱠᱟ ᱠᱟᱛᱮ ᱞᱮ ᱛᱟᱦᱮᱱᱟ, ᱚᱱᱟ ᱫᱚ ᱮᱠᱮᱱ ᱤᱧ ᱨᱮ, ᱤᱧ ᱢᱚᱛᱚᱡ ᱚᱱᱟ ᱠᱚᱫᱚ ᱪᱤᱠᱟᱹᱭ ᱤᱭᱟᱹᱭ ᱦᱩᱭᱩᱜ ᱛᱤᱧᱟᱹ᱾ ᱨᱚᱲ ᱦᱚᱸ ᱵᱟᱹᱧ ᱡᱩᱛᱩᱜ ᱠᱟᱱᱟ, ᱪᱮᱫ ᱤᱧ ᱨᱚᱲᱟ, ᱪᱮᱫ ᱣᱟᱨᱰ ᱜᱮ ᱵᱟᱝ ᱩᱰᱩᱠᱚᱜ ᱠᱟᱱ ᱛᱤᱧᱟᱹ᱾ ᱱᱚᱣᱟ ᱤᱭᱟᱹᱛᱮ ᱢᱚᱛᱞᱚᱵ ᱡᱟᱹᱯᱤᱫ ᱠᱟᱜ ᱡᱟᱦᱟᱸ ᱜᱷᱟᱹᱲᱤᱡ ᱚᱠᱟᱴᱟᱜ ᱪᱮᱫ ᱮᱢ ᱪᱤᱠᱟᱹᱭᱟ? ᱛᱚ ᱦᱚᱸᱜᱼᱚᱭ ᱱᱚᱣᱟ ᱠᱚ ᱟᱹᱣᱨᱤᱧ ᱥᱟᱯᱷᱟᱭᱟ ᱜᱟᱛᱮ ᱠᱚ᱾ ᱦᱚᱸᱜᱼᱚᱭ ᱱᱚᱣᱟ ᱛᱷᱟᱹᱨᱤ ᱵᱟᱹᱴᱤ ᱠᱚ ᱟᱭᱢᱟ ᱰᱷᱮᱨ ᱢᱮᱱᱟᱜᱼᱟ, ᱧᱮᱞ ᱯᱮ᱾ ᱱᱚᱣᱟ ᱟᱫᱚᱢ ᱫᱚ ᱟᱹᱭᱩᱵᱟᱜ ᱠᱟᱱᱟ᱾ ᱴᱷᱤᱠ ᱜᱮᱭᱟ ᱛᱚᱵᱮ ᱜᱟᱛᱮ ᱠᱚ, ᱛᱷᱟᱹᱨᱤ ᱵᱟᱹᱴᱤ ᱠᱚᱧ ᱥᱟᱯᱷᱟ ᱠᱟᱜ ᱞᱮᱜᱮ ᱟᱨ ᱡᱚᱜ ᱥᱟᱯᱷᱟᱭᱟᱹᱧ᱾ ᱦᱚᱸᱜᱼᱚ ᱱᱚᱝᱠᱟᱛᱮ ᱟᱭᱢᱟ ᱰᱷᱮᱨ ᱠᱟᱹᱢᱤ ᱦᱮᱱᱟᱜ ᱛᱤᱧᱟᱹ᱾ ᱤᱱᱟᱹ ᱠᱟᱛᱮ ᱠᱤᱪᱨᱤᱡ ᱢᱮᱱᱟᱜ ᱛᱤᱧᱟᱹ ᱵᱟᱛᱷᱨᱩᱢ ᱨᱮ ᱟᱭᱢᱟ ᱰᱷᱮᱨ, ᱚᱱᱟ ᱵᱟᱛᱷᱨᱩᱢ ᱨᱮ ᱠᱤᱪᱨᱤᱡ ᱵᱟᱹᱧ ᱥᱟᱯᱷᱟ ᱟᱠᱟᱫᱼᱟ᱾ ᱵᱤᱴᱤ ᱛᱟᱹᱠᱤᱱ ᱠᱤᱱ ᱡᱟᱹᱯᱤᱫ ᱟᱠᱟᱫᱼᱟ᱾ ᱩᱱᱠᱤᱱ ᱡᱟᱹᱯᱤᱫ ᱚᱠᱛᱮ ᱨᱮ ᱚᱠᱟᱴᱟᱜ ᱤᱧ ᱠᱟᱹᱢᱤᱭᱟ, ᱤᱱᱟᱹ ᱛᱮᱜᱮ ᱠᱤᱱ ᱵᱮᱨᱮᱫᱼᱟ᱾ ᱦᱚᱸᱜᱼᱚ ᱱᱚᱸᱰᱮ ᱛᱤᱧ ᱠᱤᱪᱨᱤᱡ, ᱦᱟᱱᱮ ᱵᱟᱛᱷᱨᱩᱢ ᱵᱟᱹᱞᱴᱤᱱ ᱨᱮ ᱦᱟᱱᱮᱧ ᱫᱚᱦᱚ ᱟᱠᱟᱫᱼᱟ, ᱟᱭᱢᱟ ᱰᱷᱮᱨ ᱤᱧ ᱫᱚᱦᱚ ᱟᱠᱟᱫᱼᱟ᱾ ᱫᱟᱜ ᱱᱤᱛᱚᱜ ᱞᱟᱭᱤᱱ ᱦᱮᱡ ᱮᱱᱟ, ᱮᱱᱟᱱ ᱠᱷᱚᱡ ᱞᱟᱭᱤᱱ ᱵᱟᱝ ᱛᱟᱦᱮᱸ ᱠᱟᱱᱟ᱾ ᱱᱤᱛᱚᱜ ᱞᱟᱭᱤᱱ ᱦᱮᱡ ᱮᱱᱟ, ᱫᱟᱜ ᱞᱚᱞᱚᱜ ᱠᱟᱱᱟ ᱱᱤᱛᱚᱜ ᱫᱚ᱾ ᱟᱨ ᱟᱭᱢᱟ ᱰᱷᱮᱨ ᱠᱟᱹᱢᱤ ᱢᱮᱱᱟᱜ ᱛᱤᱧᱟᱹ᱾ ᱟᱨ ᱦᱚᱸᱜᱼᱚᱭ ᱱᱚᱣᱟ ᱠᱚᱧ ᱥᱟᱯᱷᱟᱭᱟ, ᱡᱚᱜ ᱥᱟᱯᱷᱟᱭᱟᱹᱧ ᱨᱩᱢ ᱠᱚ᱾ ᱜᱤᱫᱽᱨᱟᱹ ᱥᱚᱸᱜᱮ ᱜᱤᱫᱽᱨᱟᱹ ᱟᱹᱠᱤᱱ ᱢᱚᱛᱚ ᱜᱮᱭᱟ ᱠᱤᱱ ᱛᱚ, ᱚᱠᱚᱭ ᱥᱚᱸᱜᱮ ᱦᱚᱸ ᱵᱟᱹᱠᱤᱱ ᱜᱟᱛᱮᱜᱼᱟ᱾ ᱱᱚᱰᱮ ᱵᱟᱡᱟᱨ ᱨᱮᱫᱚ ᱚᱠᱚᱭ ᱥᱚᱸᱜᱮ ᱜᱟᱛᱮᱜᱼᱟ? ᱚᱱᱟᱛᱮ ᱨᱩᱢ ᱨᱮᱜᱮ ᱠᱤᱱ ᱮᱦᱮᱱ ᱜᱚᱦᱮᱱ ᱦᱟᱱᱟ ᱱᱟᱣᱟ ᱛᱮᱠᱤᱱ ᱜᱟᱛᱮᱜᱼᱟ, ᱟᱹᱣᱞᱟᱹ ᱪᱟᱵᱟ ᱠᱟᱜᱼᱟ ᱠᱤᱱ, ᱢᱟᱹᱭᱞᱟᱹ ᱪᱟᱵᱟ ᱠᱟᱜᱼᱟ ᱠᱤᱱ᱾ ᱟᱨ ᱪᱷᱟᱹᱛ ᱨᱮᱦᱚᱸ ᱜᱟᱱᱫᱟ ᱪᱟᱵᱟ ᱟᱠᱟᱫ ᱠᱤᱱ, ᱜᱤᱴᱤ ᱠᱚ ᱢᱮᱱᱟᱜᱼᱟ ᱪᱮᱫ ᱠᱚ, ᱚᱱᱟ ᱠᱤᱱ ᱪᱟᱯᱟᱫᱟᱠᱤᱱ ᱦᱟᱱᱛᱮ ᱱᱟᱛᱮ ᱪᱟᱵᱟᱭᱟᱠᱤᱱ᱾ ᱪᱷᱟᱹᱛ ᱨᱮᱦᱚᱸ ᱛᱤᱱᱟᱹᱜ ᱮᱢ ᱤᱫᱤ ᱠᱤᱱᱟ, ᱚᱸᱰᱮ ᱦᱚᱸᱠᱤᱱ ᱫᱷᱩᱲᱤ ᱪᱟᱵᱟᱜ, ᱞᱚᱥᱚᱫ ᱪᱟᱵᱟᱜ ᱠᱟᱱᱟ ᱠᱤᱱ᱾ ᱚᱸᱰᱮ ᱠᱷᱚᱱ ᱦᱮᱡ ᱠᱟᱛᱮ ᱠᱤᱪᱨᱤᱡ ᱠᱚ ᱵᱚᱫᱚᱞ ᱠᱤᱱ ᱦᱩᱭᱩᱜᱼᱟ, ᱚᱱᱟ ᱠᱤᱪᱨᱤᱡ ᱠᱚ ᱥᱟᱯᱷᱟᱭ ᱦᱩᱭᱩᱜ ᱠᱟᱱ ᱛᱤᱧᱟᱹ ᱟᱨ ᱤᱧ ᱢᱚᱛᱚ ᱛᱮ᱾ ᱟᱨ ᱪᱚᱞᱚ ᱛᱚᱵᱮ ᱴᱷᱤᱠ ᱜᱮᱭᱟ, ᱱᱤᱛᱚᱜ ᱤᱧ ᱟᱭᱢᱟᱧ ᱠᱟᱹᱢᱤ ᱠᱟᱜ ᱞᱮᱜᱮ, ᱟᱭᱢᱟ ᱰᱷᱮᱨ ᱠᱟᱹᱢᱤ ᱢᱮᱱᱟᱜ ᱛᱤᱧᱟᱹ ᱛᱚ ᱜᱟᱛᱮ ᱠᱚ᱾ ᱟᱨ ᱢᱩᱪᱟᱹᱫ ᱦᱟᱹᱵᱤᱡ ᱛᱟᱦᱮᱱ ᱯᱮ, ᱵᱷᱤᱰᱤᱭᱳ ᱨᱮ ᱞᱟᱥᱴ ᱦᱟᱹᱵᱤᱡ ᱧᱮᱞ ᱯᱮ᱾ ᱟᱨ ᱞᱟᱦᱟ ᱥᱮᱫ ᱪᱮᱫ ᱤᱧ ᱠᱟᱹᱢᱤᱭᱟ ᱥᱮ ᱪᱮᱫ ᱤᱧ ᱪᱤᱠᱟᱹᱭᱟ, ᱚᱱᱟᱜᱮ ᱟᱯᱮ ᱴᱷᱮᱱ ᱤᱧ ᱥᱮᱭᱟᱨᱟ᱾ ᱪᱚᱞᱚ ᱛᱚᱵᱮ ᱴᱷᱤᱠ ᱜᱮᱭᱟ, ᱱᱤᱛᱚᱜ ᱤᱧ ᱠᱟᱹᱢᱤ ᱠᱟᱜ ᱞᱮᱜᱮ, ᱧᱟᱯᱟᱢ ᱵᱚᱱ ᱟᱨᱦᱚᱸ ᱞᱟᱦᱟ ᱥᱮᱫ, ᱞᱟᱥᱴ ᱦᱟᱹᱵᱤᱡ ᱧᱮᱞ ᱯᱮ᱾ ᱱᱚᱣᱟ ᱛᱷᱟᱹᱨᱤ ᱵᱟᱹᱴᱤᱧ ᱥᱟᱯᱷᱟᱭᱟ ᱱᱤᱛᱚᱜ ᱜᱟᱛᱮ ᱠᱚ᱾ ᱵᱤᱞᱤ ᱱᱟᱢ ᱵᱤᱴᱤ? ᱟᱨ ᱵᱟᱹᱵᱩ ᱫᱚ ᱢᱟᱹᱪᱷᱤ ᱧᱟᱢ ᱠᱮᱫᱮᱭᱟᱭ᱾ ᱛᱷᱟᱹᱨᱤ ᱵᱟᱹᱴᱤ ᱥᱟᱯᱷᱟᱭ ᱛᱟᱦᱮᱱ ᱥᱚᱢᱚᱭ ᱦᱮᱡ ᱮᱱᱟ ᱢᱟᱹᱪᱷᱤ ᱠᱚ᱾ ᱚᱠᱚᱭ ᱦᱮᱡ ᱮᱱᱟ? ᱠᱚᱱ ᱦᱮ ᱵᱮᱴᱟ? ᱵᱚᱞᱮ ᱪᱤ ᱢᱚᱪᱷᱤ᱾ ᱟᱫᱚ ᱟᱭᱢᱟ ᱫᱤᱱ ᱵᱟᱫᱮ ᱧᱟᱢ ᱠᱮᱫᱮᱭᱟ, ᱟᱫᱚ ᱦᱮᱸ, ᱡᱟᱹᱯᱤᱫ ᱵᱮᱨᱮᱫ ᱛᱚᱨᱟᱭ ᱦᱮᱡ ᱮᱱᱟ᱾ ᱟᱫᱚ ᱧᱟᱢ ᱠᱮᱫᱮᱭᱟᱭ ᱢᱚᱥᱤ᱾ ᱛᱟᱹᱨᱩᱵ ᱵᱟᱹᱴᱤ ᱠᱚᱧ ᱥᱟᱯᱷᱟᱭᱮᱫ ᱠᱟᱱ ᱛᱟᱦᱮᱱᱟ ᱤᱧ ᱫᱚ ᱠᱤᱪᱮᱱ ᱨᱮ, ᱵᱷᱟᱜᱮ ᱠᱤᱱ ᱡᱟᱹᱯᱤᱫ ᱟᱠᱟᱫ ᱛᱟᱦᱮᱱᱟ, ᱩᱱ ᱜᱷᱟᱹᱲᱤᱡ ᱥᱟᱯᱷᱟᱧ ᱞᱟᱜᱟᱣ ᱜᱚᱫ ᱞᱮᱱᱟ᱾ ᱫᱟᱠᱟ ᱠᱚᱧ ᱯᱷᱨᱟᱭ ᱠᱟᱛᱮᱧ ᱡᱚᱢ ᱠᱮᱫᱟ᱾ ᱟᱨ ᱱᱚᱰᱮ ᱦᱮᱡ ᱮᱱᱟ ᱛᱮᱦᱮᱧ ᱫᱚ ᱟᱞᱮ ᱢᱚᱛᱚ ᱛᱷᱚᱝ ᱵᱟᱞᱮ ᱵᱟᱡᱟᱨ ᱫᱟᱲᱮᱭᱟᱜ ᱠᱟᱱᱟ ᱵᱟᱡᱟᱨ ᱦᱚᱸ᱾ ᱟᱫᱚ ᱚᱱᱛᱮ ᱢᱚᱥᱤ ᱞᱮ ᱠᱷᱚᱡᱽ ᱠᱮᱫᱮᱭᱟ, ᱦᱟᱜᱱᱩ᱾ ᱟᱨ ᱵᱟᱹᱵᱩ ᱫᱚ ᱯᱩᱨᱟᱹ ᱪᱮᱫ ᱠᱟᱜ ᱛᱟᱭᱟ ᱧᱩᱛᱩᱢ ᱠᱚ, ᱵᱟᱞᱮᱴᱤ ᱢᱚᱥᱤ, ᱵᱟᱞᱮᱴᱤ ᱢᱚᱥᱤ᱾ ᱯᱩᱨᱟᱹ ᱵᱩᱡᱽ ᱠᱟᱜ᱾ ᱮᱠᱫᱚᱢ ᱠᱚ ᱪᱷᱳᱴᱤ ᱢᱚᱥᱤ, कौन वाली मौसी है बेटा? कौन वाली मौसी है? कौन वाली मौसी है बेटा? ᱚᱠᱚᱭᱴᱟᱜ ᱢᱚᱥᱤ ᱠᱟᱱᱟᱭ? ᱢᱮᱱ ᱢᱮ, ᱚᱠᱚᱭᱴᱟᱜ ᱢᱚᱥᱤ ᱠᱟᱱᱟᱭ ᱱᱩ? ᱢᱤᱫ ᱫᱤᱱ ᱤᱧ ᱢᱮᱛᱟᱭ ᱠᱟᱱᱟ, "ᱥᱟᱱᱛᱷᱟᱞᱤ ᱛᱮ, ᱥᱟᱱᱛᱷᱟᱞᱤ ᱛᱮ ᱨᱚᱲ ᱢᱮ ᱦᱮ ᱱᱩ᱾" ᱟᱫᱚ ᱤᱧ ᱫᱚ, "ᱥᱟᱱᱛᱷᱟᱞᱤ ᱣᱟᱞᱟ ᱛᱚ ᱰᱤᱡᱮ ᱣᱟᱞᱟ ᱥᱟᱱᱛᱷᱟᱞᱤ ᱜᱟᱱᱟ ᱪᱟᱞᱟ ᱫᱚ᱾" ᱚᱱᱠᱟᱭ ᱫᱟᱭ᱾ ᱟᱹᱰᱤ ᱞᱟᱸᱫᱟ᱾ ᱟᱨ ᱱᱤᱭᱟᱹ ᱠᱚᱨᱮ ᱟᱹᱣᱨᱤᱧ ᱥᱟᱶᱟᱭᱟ᱾ ᱱᱚᱜᱼᱚ ᱱᱚᱰᱮ ᱫᱟᱜ ᱠᱚᱞᱮ ᱛᱟᱝ ᱤᱫᱤᱭᱟ᱾ ᱟᱫᱚ ᱩᱱ ᱡᱚᱠᱷᱟᱡ ᱫᱚ ᱵᱷᱤᱰᱤᱭᱳ ᱵᱟᱹᱧ ᱥᱩᱴ ᱞᱮᱫᱟ᱾ ᱟᱜ ᱛᱤ ᱠᱚᱧ ᱢᱟᱹᱨᱤ ᱪᱟᱵᱟᱣ ᱠᱟᱱ ᱛᱟᱦᱮᱱᱟ᱾ ᱜᱟᱛᱮ ᱠᱚ, ᱱᱤᱛᱚᱜ ᱫᱚᱭ ᱦᱮᱡ ᱮᱱᱟ ᱵᱟᱹᱵᱩ, ᱟᱡ ᱢᱚᱥᱤ᱾ ᱵᱟᱹᱵᱩ ᱫᱚᱭ ᱦᱮᱡ ᱛᱚᱨᱟᱭ ᱦᱮᱡ ᱮᱱᱟ᱾ ᱟᱨ ᱵᱤᱴᱤ ᱫᱚ ᱦᱟᱸᱰᱮ ᱡᱟᱹᱯᱤᱫ ᱠᱟᱜ ᱛᱟᱦᱮᱱᱟ᱾ ᱛᱤᱦᱤᱧ ᱫᱚ ᱮᱱᱟᱱ ᱠᱷᱚᱡ ᱠᱤᱱ ᱨᱟᱜ ᱵᱟᱲᱟᱭᱮᱫ ᱠᱟᱱ ᱛᱟᱦᱮᱱᱟ, ᱵᱟᱹᱠᱤᱱ ᱛᱷᱤᱨᱚᱜ ᱠᱟᱱ ᱛᱟᱦᱮᱱᱟ ᱛᱷᱤᱨ ᱦᱚᱸ᱾ ᱟᱫᱚ ᱵᱟᱹᱠᱤᱱ ᱜᱤᱛᱤᱡ ᱮᱱᱟ, ᱛᱚ ᱫᱟᱠᱟ ᱠᱚ ᱚᱱᱮᱧ ᱡᱚᱢ ᱠᱮᱫᱟ᱾ ᱟᱨ ᱱᱤᱛᱚᱜ ᱦᱮᱡ ᱛᱤᱭᱳᱜ ᱠᱮᱫᱟ, ᱦᱟᱱᱮ 2 ᱵᱟᱡᱮᱭᱮᱱᱟ, 2:30 ᱵᱟᱡᱮ ᱦᱩᱭᱩᱜ ᱠᱟᱱᱟ᱾ ᱟᱨ ᱵᱟᱹᱵᱩ ᱫᱚᱭ ᱟᱹᱰᱤ ᱠᱩᱥᱤ, ᱟᱫᱚ ᱧᱮᱞ ᱠᱮᱫᱮ ᱠᱷᱟᱡ ᱮᱠᱫᱚᱢ, "ᱵᱟ, ᱢᱟᱢᱢᱤ", ᱩᱥᱟᱹᱨᱟᱭ ᱦᱚᱦᱚ ᱜᱚᱫ ᱞᱤᱫᱤᱧᱟ, "ᱢᱟᱢᱢᱤ, ᱫᱮᱠᱷᱚ, ᱢᱚᱥᱤ ᱟ ᱜᱟᱭᱤ, ᱵᱟᱞᱮᱴᱤ ᱢᱚᱥᱤ᱾" ᱟᱫᱚ ᱜᱟᱛᱮ ᱠᱚ, ᱱᱤᱛᱚᱜ ᱫᱚ ᱵᱟᱡᱟᱨᱚᱜᱼᱟ ᱞᱮ, ᱵᱟᱡᱟᱨ ᱢᱚᱛᱞᱚᱵ ᱥᱚᱵᱽᱡᱤ ᱠᱚ ᱥᱟᱱᱟᱢ ᱪᱟᱵᱟ ᱩᱛᱟᱹᱨ ᱠᱟᱱ ᱛᱟᱞᱮᱭᱟ᱾ ᱟᱨ ᱢᱤᱫ ᱫᱤᱱ ᱫᱚ ᱫᱚᱠᱟᱱ ᱦᱚᱸᱞᱮ ᱟᱹᱜᱩ ᱦᱚᱴᱚᱣᱟᱫ ᱞᱮ ᱛᱟᱦᱮᱱᱟ, ᱟᱹᱞᱩ ᱠᱚᱭ ᱟᱹᱜᱩ ᱦᱚᱴᱚᱣᱟᱫ ᱞᱮ ᱛᱟᱦᱮᱱᱟ, ᱵᱟᱹᱲᱤ ᱠᱚᱭ ᱟᱹᱜᱩ ᱦᱚᱴᱚᱣᱟᱫ ᱞᱮ ᱛᱟᱦᱮᱱᱟ, ᱚᱱᱟᱞᱮ ᱩᱛᱩ ᱪᱟᱵᱟ ᱠᱮᱫᱟ᱾ ᱟᱨ ᱱᱤᱛᱚᱜ 2 ᱵᱟᱡᱮ, 2:30 ᱵᱟᱡᱮ ᱦᱩᱭᱱᱟ, 2 ᱢᱚᱛᱞᱚᱵ 2:30 ᱜᱮ ᱵᱩᱡᱷᱟᱹᱣ ᱠᱟᱜ ᱢᱮ, 2:20 ᱦᱩᱭᱱᱟ᱾ ᱦᱟᱸᱰᱮ ᱦᱟᱸᱰᱮ ᱴᱟᱭᱤᱢ ᱱᱚᱜᱼᱚᱭ 2:30 ᱵᱟᱡᱮ ᱦᱩᱭᱩᱜ ᱠᱟᱱᱟ᱾ ᱟᱨ ᱤᱧ ᱫᱚ ᱰᱟᱹᱵᱽᱨᱟᱹ ᱦᱚᱸ ᱟᱹᱣᱨᱤᱧ ᱰᱟᱹᱵᱽᱨᱟᱹᱜᱼᱟ᱾ 2:30 ᱵᱟᱡᱮ ᱦᱩᱭᱩᱜ ᱠᱟᱱᱟ, ᱰᱟᱹᱵᱽᱨᱟᱹ ᱦᱚᱸ ᱟᱹᱣᱨᱤᱧ ᱰᱟᱹᱵᱽᱨᱟᱹᱜᱼᱟ᱾ ᱟᱨ ᱵᱟᱡᱟᱨ ᱠᱚᱞᱮ ᱪᱟᱞᱟᱜᱼᱟ᱾ ᱟᱨ ᱟᱞᱮ ᱢᱚᱛᱚ ᱞᱮ ᱛᱟᱦᱮᱸ ᱠᱟᱱᱟ ᱜᱟᱛᱮ ᱠᱚ ᱟᱭᱢᱟ ᱫᱤᱱ, ᱟᱫᱚ ᱟᱡ ᱫᱤᱫᱤ ᱦᱚᱸᱭ ᱛᱟᱦᱮᱸ ᱠᱟᱱᱟ, ᱩᱱᱤ ᱚᱲᱟᱜ ᱮ ᱪᱟᱞᱟᱣ ᱠᱟᱱᱟ, ᱪᱟᱞᱟᱣ ᱱᱟᱭ ᱩᱱᱤ ᱦᱚᱸ᱾ ᱟᱫᱚ ᱵᱟᱞᱮ ᱵᱟᱡᱟᱨ ᱫᱟᱲᱮᱭᱟᱜ ᱠᱟᱱᱟ, ᱵᱟᱞᱮ ᱥᱚᱯᱤᱝ ᱫᱟᱲᱮᱭᱟᱜ ᱠᱟᱱᱟ, ᱵᱟᱲᱟ ᱫᱤᱱ ᱠᱚ ᱛᱤᱭᱳᱜ ᱠᱟᱱᱟ, ᱚᱲᱟᱜ ᱠᱚ ᱵᱟᱹᱧ ᱥᱟᱯᱷᱟ ᱫᱟᱲᱮᱭᱟᱜ ᱠᱟᱱᱟ ᱤᱧ ᱢᱚᱛᱚ᱾ ᱦᱟᱱᱮ ᱡᱚᱞ ᱴᱩᱵᱟᱹ ᱪᱟᱵᱟᱣ ᱟᱠᱟᱱ ᱛᱟᱞᱮᱭᱟ, ᱦᱟᱱᱮ ᱧᱮᱞ ᱯᱮ, ᱦᱟᱱᱮ ᱦᱟᱱᱠᱟᱛᱮ ᱧᱮᱞ ᱯᱮ, ᱦᱟᱱᱮ ᱢᱟᱹᱭᱞᱟᱹ ᱴᱩᱵᱟᱹ ᱪᱟᱵᱟᱣ ᱟᱠᱟᱱᱟ, ᱥᱟᱯᱷᱟ ᱵᱟᱹᱧ ᱥᱟᱯᱷᱟ ᱫᱟᱲᱮᱭᱟᱜ ᱠᱟᱱᱟ᱾ ᱮᱱᱛᱮ ᱟᱞᱮ ᱤᱥᱤᱱ ᱵᱟᱥᱟᱝ ᱡᱚᱢ ᱧᱩ ᱚᱱᱟ ᱠᱚ ᱛᱮᱜᱮ ᱴᱟᱭᱤᱢ ᱦᱩᱭᱩᱜ ᱠᱟᱱᱟ᱾ ᱟᱨ ᱛᱤᱱᱟᱹᱜ ᱵᱤᱴᱤ ᱡᱟᱹᱯᱤᱫ ᱠᱟᱜ ᱜᱷᱟᱹᱲᱤᱡ, ᱛᱤᱱᱟᱹᱜ ᱜᱷᱟᱹᱲᱤᱡ ᱪᱮᱫ ᱮᱢ ᱪᱮᱠᱟ, ᱚᱠᱟᱴᱟᱜ ᱮᱢ ᱠᱟᱹᱢᱤᱭᱟ? ᱛᱤᱱᱟᱹᱜ ᱜᱷᱟᱹᱲᱤᱡ ᱡᱟᱹᱯᱤᱫᱟ? ᱱᱟᱥᱮᱱᱟᱜ ᱤᱱᱟᱹ ᱛᱤᱱᱟᱹᱜ ᱮ ᱡᱟᱹᱯᱤᱫᱟ? ᱩᱱᱤ ᱡᱟᱹᱯᱤᱫ ᱮᱱ ᱠᱷᱟᱡ ᱛᱷᱟᱹᱨᱤ ᱵᱟᱹᱴᱤᱧ ᱥᱟᱯᱷᱟᱭᱮᱫᱟ, ᱠᱤᱪᱨᱤᱡ ᱤᱧ ᱥᱟᱯᱷᱟᱭᱮᱫᱟ, ᱡᱚᱜ ᱫᱟᱹᱧ, ᱤᱧ ᱰᱟᱹᱵᱽᱨᱟᱹᱜ ᱠᱟᱱᱟ, ᱟᱨᱦᱚᱸ ᱟᱭᱢᱟ ᱰᱷᱮᱨ ᱚᱱᱠᱟ ᱜᱮ ᱠᱟᱹᱢᱤ ᱦᱮᱱᱟᱜᱼᱟ᱾ ᱟᱨᱦᱚᱸ ᱯᱷᱤᱨ, ᱟᱫᱚ ᱪᱚᱞᱚ ᱴᱷᱤᱠ ᱜᱮᱭᱟ ᱜᱟᱛᱮ ᱠᱚ, ᱛᱮᱦᱮᱧ ᱫᱚ ᱢᱤᱫ ᱠᱩᱲᱤ ᱦᱮᱡ ᱠᱟᱱᱟ, ᱟᱫᱚ ᱦᱟᱸᱜ ᱵᱟᱡᱟᱨ ᱟᱞᱮ ᱪᱟᱞᱟᱜ ᱟᱞᱮ᱾ ᱪᱚᱞᱚ ᱴᱷᱤᱠ ᱜᱮᱭᱟ᱾ ᱨᱮᱭᱟᱲ ᱠᱟᱱᱟ, ᱟᱹᱰᱤ ᱨᱮᱭᱟᱲ ᱠᱟᱱᱟ᱾ ᱛᱚ ᱠᱤᱪᱨᱤᱡ ᱥᱟᱯᱷᱟ ᱠᱤᱫᱟᱹᱧ, ᱠᱤᱪᱨᱤᱡ ᱥᱟᱯᱷᱟ ᱠᱮᱫᱟ᱾ ᱱᱤᱛᱚᱜ ᱛᱤᱱᱟᱹᱜ ᱵᱟᱡᱮᱭᱮᱱᱟ? 4 ᱵᱟᱡᱮᱭᱮᱱᱟ᱾ ᱱᱤᱛᱚᱜ 4 ᱵᱟᱡᱮ ᱠᱤᱪᱨᱤᱡ ᱤᱧ ᱥᱟᱯᱷᱟᱭᱮᱫᱟ᱾ ᱟᱨ ᱢᱟᱸᱫᱟ ᱛᱮ ᱢᱚᱡᱽ ᱵᱟᱹᱧ ᱵᱩᱡᱷᱟᱹᱣᱟ, ᱵᱤᱴᱤ ᱵᱟᱭ ᱛᱷᱤᱨᱚᱜ ᱠᱟᱱᱛᱮ ᱮᱱᱟᱱ ᱠᱷᱚᱡ ᱪᱮᱫ ᱦᱚᱸ ᱥᱟᱯᱷᱟ ᱵᱟᱝ ᱦᱩᱭ ᱠᱟᱱᱟ᱾ ᱟᱨ ᱱᱚᱜᱼᱚᱭ ᱚᱸᱰᱮ ᱠᱤᱪᱨᱤᱡ ᱤᱧ ᱥᱟᱯᱷᱟ ᱠᱮᱫᱟ, ᱧᱮᱞ ᱯᱮ ᱢᱤᱫ ᱵᱟᱹᱞᱴᱤ᱾ ᱟᱨ 4 ᱵᱟᱡᱮ ᱠᱤᱪᱨᱤᱡ ᱤᱧ ᱥᱟᱯᱷᱟᱭᱮᱫᱟ᱾ ᱥᱚᱢᱚᱭ ᱯᱮ ᱧᱮᱞᱟ, 4 ᱵᱟᱡᱮ ᱠᱷᱚᱡ ᱯᱟᱨᱚᱢ ᱱᱟ, ᱦᱟᱝ? 4 ᱵᱟᱡᱮ ᱠᱷᱚᱡ ᱯᱟᱨᱚᱢ ᱱᱟ᱾ ᱟᱨ ᱚᱸᱰᱮ ᱵᱤᱴᱤ ᱫᱩᱲᱩᱵ ᱠᱟᱱᱟᱭ᱾ ᱟᱨ ᱪᱮᱫ ᱥᱟᱯᱷᱟ ᱠᱮᱫᱟ ᱱᱤᱛᱚᱜ, ᱟᱨ ᱢᱟᱸᱫᱟ ᱛᱮ ᱢᱚᱡᱽ ᱵᱟᱹᱧ ᱟᱹᱭᱠᱟᱹᱣᱮᱫ ᱠᱟᱱᱟ, ᱟᱨ ᱥᱟᱯᱷᱟ ᱠᱤᱫᱟᱹᱧ ᱱᱤᱛᱚᱜ᱾ ᱟᱨ ᱢᱟᱸᱫᱟ ᱛᱮ ᱵᱚᱦᱚᱜ ᱠᱚ ᱢᱚᱡᱽ ᱵᱟᱹᱧ ᱟᱹᱭᱠᱟᱹᱣᱮᱫ ᱠᱟᱱᱛᱮ ᱰᱟᱹᱵᱽᱨᱟᱹ ᱫᱚ ᱵᱟᱹᱧ ᱰᱟᱹᱵᱽᱨᱟᱹ ᱞᱮᱱᱟ᱾ ᱠᱷᱟᱹᱞᱤ ᱠᱤᱪᱨᱤᱡ ᱤᱧ ᱥᱟᱯᱷᱟ ᱠᱮᱫᱟ, ᱱᱩᱠᱤᱱᱟᱜ ᱯᱮᱱᱴ ᱠᱚ ᱠᱟᱱᱟ, ᱵᱮᱰᱥᱤᱴ ᱠᱚᱧ ᱵᱚᱫᱚᱞ ᱠᱮᱫᱟ ᱱᱚᱜᱼᱚᱭ᱾ ᱟᱨ ᱦᱟᱸᱰᱮᱧ ᱛᱩᱠᱟᱹᱣ ᱠᱟᱜᱼᱟ, ᱵᱮᱰᱥᱤᱴ ᱠᱚᱧ ᱵᱚᱫᱚᱞ ᱠᱮᱫᱟ᱾ ᱟᱨ ᱵᱟᱹᱵᱩ ᱚᱱᱟ, ᱱᱚᱣᱟ ᱨᱮ ᱢᱤᱫᱴᱮᱡ ᱠᱷᱚᱞᱤ ᱞᱮ ᱫᱚ ᱟᱴᱮᱫ ᱠᱟᱜ ᱠᱟᱱᱟ, ᱚᱱᱟ ᱵᱟᱹᱵᱩᱭ ᱯᱩᱛᱩ, ᱵᱤᱴᱤ ᱯᱩᱛᱩ ᱠᱮᱫᱟ, ᱚᱱᱟ ᱫᱚ ᱦᱟᱱ ᱦᱟᱸᱰᱮᱧ ᱫᱚᱦᱚ ᱠᱟᱜᱼᱟ, ᱦᱟᱱ ᱦᱟᱸᱰᱮ᱾ ᱤᱧ ᱫᱚ ᱵᱟᱹᱧ ᱥᱟᱯᱷᱟ ᱞᱮᱫᱟ, ᱟᱹᱰᱤ ᱢᱚᱴᱟ ᱜᱮᱭᱟ, ᱟᱨ ᱱᱤᱛᱚᱜ ᱫᱚ ᱵᱟᱹᱧ ᱥᱟᱯᱷᱟᱭᱮᱫᱟ᱾ ᱟᱫᱚ ᱪᱚᱞᱚ ᱫᱚ ᱠᱤᱪᱨᱤᱡ ᱪᱷᱟᱹᱛ ᱤᱧ ᱤᱫᱤ ᱠᱟᱜ ᱞᱮᱜᱮ᱾ ᱵᱚᱞᱚ, ᱦᱟᱭ ᱯᱷᱨᱮᱱᱰᱥ᱾ ᱟᱪᱪᱷᱟ, ᱥᱟᱱᱛᱟᱞᱤ ᱢᱮ ᱵᱚᱞᱚ᱾ ᱛᱚ ᱜᱟᱛᱮ ᱠᱚ, ᱟᱹᱞᱤᱧ ᱫᱚ ᱵᱟᱡᱟᱨ ᱞᱤᱧ ᱪᱟᱞᱟᱣ ᱞᱮᱱᱟ ᱟᱹᱭᱩᱵ ᱠᱟᱛᱮ᱾ ᱛᱚ ᱱᱤᱛᱚᱜ ᱞᱤᱧ ᱦᱤᱡᱩᱜ ᱠᱟᱱᱟ, ᱵᱟᱹᱥᱭᱟᱹᱢ ᱤᱧ ᱡᱚᱢ ᱮᱱᱟ᱾ ᱟᱨ ᱵᱟᱹᱵᱩ ᱫᱚ ᱚᱸᱰᱮ ᱵᱟᱭ ᱨᱚᱲ ᱮᱫᱟ ᱪᱮᱫ ᱦᱚᱸ, ᱵᱤᱥᱠᱤᱴ᱾ ᱟᱫᱚ ᱤᱧ ᱫᱚ ᱢᱮᱨᱤ ᱜᱳᱞᱰ ᱤᱧ ᱠᱤᱨᱤᱧ ᱠᱮᱫᱟ᱾ ᱟᱫᱚ ᱩᱱᱤ ᱫᱚᱠᱟᱱ ᱵᱟᱞᱟᱭ ᱟᱹᱜᱩ ᱦᱚᱴᱚ ᱠᱟᱜᱼᱟ ᱱᱟᱦᱟᱜ ᱠᱟᱹᱢᱤ᱾ ᱟᱹᱞᱤᱧ ᱫᱚ ᱥᱚᱵᱽᱡᱤ ᱠᱚᱞᱤᱧ ᱟᱹᱜᱩᱭᱮᱫᱟ, ᱟᱫᱚ ᱟᱹᱰᱤ ᱵᱷᱟᱨᱤ, ᱟᱫᱚ ᱚᱱᱟ ᱤᱭᱟᱹᱛᱮ ᱵᱟᱹᱞᱤᱧ ᱛᱤᱭᱳᱜ ᱟᱹᱜᱩ ᱫᱟᱲᱮᱭᱟᱫᱟ᱾ ᱦᱟᱴ, ᱢᱮᱱ ᱪᱮᱫ ᱪᱚᱭ ᱨᱚᱲ ᱮᱫᱟ ᱱᱩᱭ ᱫᱚ᱾ ᱵᱤᱥᱠᱩᱴ ᱦᱮᱸ᱾ ᱟᱨ ᱥᱟᱢᱟᱱ ᱠᱩᱞᱤ ᱥᱚᱵᱽᱡᱤ ᱠᱚᱞᱤᱧ ᱦᱟᱛᱟᱣ ᱠᱮᱫᱟ ᱜᱟᱛᱮ ᱠᱚ᱾ ᱦᱮᱸ, ᱥᱚᱵᱽᱡᱤ ᱠᱚᱞᱤᱧ ᱠᱤᱨᱤᱧ ᱟᱹᱜᱩ ᱠᱮᱫᱟ᱾ ᱥᱚᱵᱽᱡᱤ ᱦᱚᱸ ᱟᱹᱰᱤ ᱢᱟᱦᱟᱜᱟ᱾ ᱱᱚᱜᱼᱚᱭ ᱞᱤᱧ ᱦᱟᱛᱟᱣ ᱠᱮᱫᱟ, ᱯᱟᱞᱚᱠ ᱟᱲᱟᱜ ᱤᱧ ᱧᱟᱢ ᱠᱮᱫ ᱛᱮᱦᱮᱧ ᱢᱟ 20 ᱴᱟᱠᱟ ᱨᱮᱱᱟᱜ ᱪᱷᱮ ᱢᱩᱴᱷᱟ᱾ ᱟᱨ ᱯᱟᱞᱚᱠ ᱟᱲᱟᱜ ᱠᱚᱞᱤᱧ ᱦᱟᱛᱟᱣ ᱟᱹᱜᱩ ᱠᱮᱫᱟ᱾ ᱱᱚᱜᱼᱚᱭ ᱯᱟᱞᱚᱠ ᱟᱲᱟᱜ ᱠᱚ᱾ ᱱᱟᱣᱟ ᱟᱹᱞᱩ 25 ᱴᱟᱠᱟ ᱠᱮᱡᱤ᱾ ᱟᱨ ᱛᱚ ᱱᱚᱜᱼᱚᱭ ᱱᱚᱣᱟ ᱜᱟᱛᱮ ᱠᱚ ᱫᱚᱠᱟᱱ ᱣᱟᱞᱟ ᱟᱹᱜᱩ ᱦᱚᱴᱚᱣᱟᱜ ᱞᱮᱭᱟᱭ᱾ ᱱᱚᱜᱼᱚᱭ ᱱᱚᱣᱟ ᱠᱚ ᱥᱟᱢᱟᱱ ᱱᱚᱸᱰᱮ ᱪᱮᱫ ᱞᱮᱠᱟᱭ ᱛᱚᱞ ᱟᱠᱟᱫ, ᱵᱟᱭ ᱨᱟᱲᱟ ᱫᱟᱲᱮᱭᱟᱫᱟ᱾ ᱟᱨ ᱱᱚᱜᱼᱚᱭ ᱱᱚᱣᱟ ᱯᱮᱢᱯᱟᱨᱥ ᱢᱟᱸᱜᱟᱣ ᱠᱮᱫᱟᱞᱮ ᱱᱚᱜᱼᱚᱭ ᱱᱩᱝᱠᱤᱱᱟᱜ᱾ ᱮᱠᱟᱞ ᱵᱮᱴᱟᱢ ᱨᱚᱲᱟ ᱵᱮᱴᱟ᱾ ᱫᱟᱠᱟ ᱫᱤᱱ ᱢᱟ ᱵᱟᱝ ᱫᱟᱠᱟᱣ ᱠᱟᱱᱟ ᱛᱚ, ᱦᱚᱞᱟ ᱢᱟ ᱯᱷᱟᱨᱟᱭ ᱫᱟᱠᱟ ᱱᱟᱥᱮᱱᱟᱜ ᱤᱧ ᱡᱚᱢ ᱠᱟᱜᱼᱟ᱾ ᱟᱹᱞᱩ ᱥᱚᱸᱜᱮ ᱚᱱᱟ ᱤᱭᱟᱹ ᱵᱚᱱ ᱩᱛᱩᱭᱟ᱾ ᱫᱮᱥᱮ ᱪᱷᱩᱨᱤ ᱱᱚᱛᱮ ᱚᱞ ᱠᱟᱜ ᱢᱮ, ᱵᱟᱹᱞᱴᱤ ᱪᱷᱩᱨᱤ᱾ ᱯᱚᱞᱚᱠ ᱟᱲᱟᱜ ᱱᱤᱛᱚᱜ ᱤᱧ ᱵᱟᱪᱷᱟᱣᱟᱹᱧ᱾ ये तो फट दिया। ᱦᱮᱸ᱾ ᱱᱚᱣᱟ ᱫᱚᱠᱟᱱ ᱵᱟᱞᱟ ᱟᱹᱜᱩ ᱦᱚᱴᱚᱣᱟᱜ ᱞᱮᱭᱟ᱾ ᱟᱨ ᱱᱚᱜᱼᱚᱭ ᱱᱚᱣᱟ ᱟᱹᱜᱩ ᱠᱮᱫᱟ ᱵᱤᱥᱠᱤᱴ᱾ ᱟᱨ ᱱᱚᱣᱟ ᱵᱤᱥᱠᱤᱴ ᱵᱚᱞᱮ ᱵᱟᱹᱵᱩ ᱫᱚᱭ ᱢᱮᱱᱟ ᱫᱚᱥᱨᱟ ᱣᱟᱞᱟ᱾ ᱪᱮᱫ ᱠᱚ? ᱚᱱᱮ ᱚᱱᱠᱟ ᱯᱷᱟᱴᱟ ᱯᱷᱩᱴᱟ ᱛᱟᱦᱮᱱ ᱠᱟᱱ ᱛᱟᱠᱚᱣᱟ ᱱᱚᱜᱼᱚᱭ᱾ ᱦᱳᱭ, ᱧᱮᱞ ᱢᱮ, ᱥᱮᱢᱯᱩ ᱨᱮᱱᱟᱜ ᱩᱰᱩᱝ ᱠᱟᱱᱟ ᱦᱚᱸᱜᱼᱚᱭ ᱱᱚᱝᱠᱟᱛᱮ᱾ ᱚᱱᱮ ᱪᱤᱠᱟᱹᱛᱮ ᱪᱮᱫ ᱚᱱᱠᱟᱭᱮᱱᱟ? ᱪᱮᱫ हो गया? पता नहीं बेटा, कैसे हो गया। ᱱᱚᱣᱟ ᱫᱚ ᱪᱤᱱᱤ ᱠᱟᱱᱟ᱾ ᱱᱚᱜᱼᱚᱭ ᱱᱚᱣᱟ ᱛᱮ ᱥᱟᱢᱟᱱ ᱦᱮᱡ ᱮᱱ ᱛᱟᱞᱮᱭᱟ ᱱᱚᱜᱼᱚᱭ᱾ ᱚᱱᱟ ᱥᱮᱢᱯᱩ ᱵᱷᱩᱜᱟᱹᱜ ᱜᱮ ᱛᱟᱦᱮᱸ ᱠᱟᱱᱟ ᱟᱨ ᱟᱹᱜᱩ ᱦᱚᱴᱚ ᱠᱟᱫᱟᱭ ᱫᱚᱠᱟᱱ ᱵᱟᱞᱟ᱾ ᱚᱱᱟ ᱥᱟᱢᱟᱱ ᱦᱚᱸ ᱚᱱᱠᱟ ᱜᱮ ᱩᱱᱤ ᱫᱚᱠᱟᱱ ᱵᱟᱞᱟ ᱯᱷᱳᱱ ᱟᱭᱟᱞᱮ, ᱟᱹᱜᱩ ᱦᱚᱴᱚ ᱟᱞᱮᱭᱟᱭ᱾ ᱱᱮᱛᱟᱨ ᱫᱚ ᱱᱚᱣᱟ ᱠᱚᱱᱟ ᱨᱮᱠᱚ ᱫᱩᱲᱩᱵ ᱠᱟᱱ ᱛᱟᱦᱮᱱᱟᱭ ᱛᱚ, ᱚᱱᱛᱮ ᱥᱩᱨ ᱥᱩᱨ ᱨᱮ ᱫᱩᱲᱩᱵ ᱠᱟᱱ ᱛᱟᱦᱮᱱᱟ᱾ ᱱᱮᱛᱟᱨ ᱢᱟ ᱚᱸᱰᱮ ᱢᱟ ᱵᱟᱭ ᱫᱩᱲᱩᱵ ᱠᱟᱱ, ᱦᱟᱱᱛᱮ ᱨᱮ ᱫᱩᱲᱩᱵ ᱠᱟᱱᱟ ᱛᱚ, ᱚᱱᱟ ᱦᱚᱸᱭ ᱡᱤᱞᱤᱧ ᱜᱮᱭᱟ᱾ ᱟᱨ ᱱᱚᱛᱮ ᱤᱭᱟᱹ ᱜᱟᱨᱦᱟᱠ ᱦᱮᱣᱟᱣ ᱟᱠᱟᱱ ᱛᱮᱞᱮ ᱵᱚᱞᱮ, ᱟᱨ ᱱᱩᱭ ᱱᱤᱛᱚᱜ ᱫᱩᱲᱩᱵ ᱠᱟᱱ, ᱱᱩᱭ ᱴᱷᱮᱱ ᱪᱮᱫ ᱦᱚᱸ ᱵᱟᱢ ᱧᱟᱢᱟ᱾ ᱢᱤᱫ ᱫᱤᱱ ᱞᱮ ᱪᱟᱞᱟᱣ ᱞᱮᱱᱟ, ᱪᱮᱫ ᱜᱮ ᱵᱟᱹᱱᱩᱜ ᱛᱟᱭᱟ᱾ ᱟᱞᱮ ᱪᱮᱫ ᱠᱚᱞᱮ ᱡᱟᱹᱨᱩᱲᱟ, ᱚᱱᱟ ᱴᱷᱮᱱ ᱚᱱᱟ ᱠᱚ ᱵᱟᱹᱱᱩᱜ ᱛᱟᱭᱟ᱾ ᱫᱚᱠᱟᱱ ᱱᱩᱭ ᱱᱮᱛᱟᱨ ᱠᱚᱱᱟᱨᱮ ᱱᱟᱣᱟ ᱜᱮ ᱫᱚᱠᱟᱱ ᱠᱟᱱ, ᱩᱱᱤ ᱴᱷᱮᱱ ᱵᱟᱹᱱᱩᱜ ᱛᱟᱭᱟ᱾ ᱟᱫᱚ ᱚᱱᱟᱛᱮ ᱩᱱᱤ ᱴᱷᱮᱱ ᱜᱮᱞᱮ ᱦᱮᱣᱟᱣ ᱠᱟᱱᱟ᱾ ᱩᱱᱤ ᱫᱚ ᱚᱠᱟ ᱯᱚᱭᱥᱟ ᱠᱚ ᱵᱟᱝ ᱛᱟᱦᱮᱱ ᱨᱮᱦᱚᱸ ᱮᱱᱠᱟ ᱛᱮᱞᱮ ᱟᱹᱜᱩᱭᱟ᱾ ᱟᱫᱚ ᱚᱱᱟᱛᱮ ᱦᱟᱱᱛᱮ ATM ᱥᱟᱢᱱᱮ ᱤᱫᱤ ᱠᱮᱫ ᱨᱮᱦᱚᱸ ᱵᱚᱞᱮ ᱩᱱᱤ ᱜᱮ ᱯᱷᱳᱱ ᱟᱭᱟᱞᱮ, ᱥᱟᱱᱟᱢ ᱥᱟᱢᱟᱱᱮ ᱟᱹᱜᱩ ᱦᱚᱴᱚ ᱟᱞᱮᱭᱟ᱾ ᱟᱫᱚ ᱚᱱᱟᱛᱮ ᱵᱚᱞᱮ, ᱟᱨ ᱚᱠᱟ ᱫᱚ ᱚᱱᱮ ᱚᱱᱠᱟ ᱟᱞᱮ ᱢᱚᱛᱚ ᱞᱮ ᱛᱟᱦᱮᱱ ᱠᱷᱟᱡ ᱵᱟᱹᱧ ᱪᱟᱞᱟᱣ ᱫᱟᱲᱮᱭᱟᱜᱼᱟ ᱛᱚ᱾ ᱟᱫᱚ ᱟᱹᱞᱩ ᱠᱚ ᱟᱭᱢᱟ ᱫᱤᱱ ᱠᱷᱚᱡ ᱪᱟᱵᱟᱣ ᱟᱠᱟᱱ ᱛᱟᱞᱮ ᱛᱟᱦᱮᱱᱟ, ᱟᱞᱮ ᱢᱚᱛᱚ ᱵᱟᱞᱮ ᱪᱟᱞᱟᱣ ᱫᱟᱲᱮᱭᱟᱜᱼᱟ ᱵᱟᱡᱟᱨ ᱢᱟ᱾ ᱟᱫᱚ ᱢᱤᱫ ᱫᱤᱱ ᱢᱟ ᱥᱟᱱᱟᱢᱟᱜ ᱥᱚᱵᱽᱡᱤ ᱪᱟᱵᱟᱭᱮᱱ ᱛᱟᱞᱮ᱾ ᱟᱹᱞᱩᱭ ᱟᱹᱜᱩ ᱦᱚᱴᱚ ᱠᱟᱫᱟ, ᱵᱟᱹᱲᱤᱭ ᱟᱹᱜᱩ ᱦᱚᱴᱚ ᱠᱟᱫᱟ, ᱟᱨ ᱚᱱᱟᱜᱮ ᱵᱟᱯᱷᱟᱣ ᱠᱟᱛᱮ ᱤᱧ ᱩᱛᱩᱭᱮᱫ ᱠᱟᱱ ᱛᱟᱦᱮᱱᱟ᱾ ᱟᱹᱞᱩ ᱪᱮᱫ ᱞᱮᱠᱟᱢ ᱩᱛᱩᱭᱟ? ᱟᱫᱚ ᱚᱱᱟᱜᱤᱧ ᱵᱟᱯᱷᱟᱣᱟ᱾ ᱟᱫᱚ ᱚᱠᱟ ᱫᱚᱧ ᱨᱟᱥᱮᱭᱟ, ᱚᱠᱟ ᱫᱚᱧ ᱪᱚᱠᱷᱟᱭᱟ᱾ ᱪᱚᱠᱷᱟ ᱢᱟ ᱟᱹᱰᱤ ᱞᱮᱴ ᱟᱨᱦᱚᱸᱧ ᱟᱹᱭᱠᱟᱹᱣ᱾ ᱵᱟᱹᱧ ᱪᱚᱠᱷᱟᱭᱟ, ᱤᱭᱟᱹ ᱠᱮᱫ ᱜᱤᱧ, ᱪᱮᱫ ᱠᱚ ᱢᱮᱛᱟᱜᱼᱟ, ᱦᱮᱸ, ᱵᱟᱯᱷᱟᱣᱟᱹᱧ ᱜᱟᱛᱮ ᱠᱚ᱾ ᱚᱠᱟ ᱫᱚᱧ ᱵᱟᱯᱷᱟᱣᱟ, ᱵᱟᱯᱷᱟᱣ ᱠᱟᱛᱮ ᱤᱧ ᱩᱛᱩᱭᱟ, ᱤᱱᱠᱟᱛᱮ ᱩᱛᱩ ᱢᱟ ᱵᱚᱨ ᱜᱮ ᱟᱹᱭᱠᱟᱹᱜᱼᱟ ᱢᱤᱫ ᱨᱚᱜᱚᱲ ᱡᱚᱢ ᱫᱚ ᱛᱚ᱾ ᱦᱚᱸᱜᱼᱚᱭ ᱱᱚᱣᱟ ᱥᱟᱵᱚᱱᱤᱧ ᱦᱟᱛᱟᱣ ᱠᱮᱫᱟ, ᱤᱭᱟᱹ ᱰᱟᱵ ᱤᱧ ᱦᱟᱛᱟᱣ ᱵᱟᱲᱟᱭᱮᱫ ᱠᱟᱱ ᱛᱟᱦᱮᱱᱟ, ᱟᱫᱚ ᱰᱟᱵ ᱫᱚ ᱵᱟᱹᱧ ᱦᱟᱛᱟᱣ ᱞᱮᱫᱟ, ᱱᱤᱭᱟᱹ ᱥᱟᱵᱚᱱᱤᱧ ᱠᱤᱨᱤᱧ ᱠᱮᱫᱟ᱾ ᱠᱟᱹᱴᱤᱡ ᱤᱧ ᱚᱡᱚᱜ ᱟᱭᱟ ᱱᱚᱣᱟ ᱵᱮᱵᱤ ᱡᱚᱱᱥᱚᱱ ᱨᱟᱭᱤᱥ ᱠᱨᱤᱢ᱾ ᱟᱨ ᱛᱮᱞ ᱫᱚ ᱢᱮᱱᱟᱜ ᱦᱟᱛᱟᱲ ᱜᱮᱭᱟ, ᱵᱟᱹᱧ ᱠᱤᱨᱤᱧ ᱞᱮᱫᱟ᱾ ᱪᱤᱱᱤ ᱠᱟᱱᱟ, ᱥᱩᱡᱤᱧ ᱤᱥᱤᱱᱮᱫ ᱠᱟᱱ ᱛᱟᱦᱮᱸ, ᱪᱤᱱᱤ ᱫᱚ ᱟᱹᱰᱤ ᱡᱟᱹᱥᱛᱤ ᱠᱷᱚᱨᱪᱟᱜ ᱠᱟᱱᱟ᱾ ᱪᱤᱱᱤ ᱫᱚ ᱟᱹᱰᱤ ᱡᱟᱹᱥᱛᱤ ᱠᱷᱚᱨᱪᱟᱜ ᱠᱟᱱᱟ, ᱵᱚᱞᱮ ᱠᱷᱟᱹᱞᱤ 1.5 ᱠᱮᱡᱤᱧ ᱦᱟᱛᱟᱣᱟ, ᱚᱠᱟ 2 ᱠᱮᱡᱤᱧ ᱦᱟᱛᱟᱣᱟ, ᱟᱨ ᱢᱤᱫ ᱜᱷᱟᱹᱲᱤᱡ ᱛᱮ ᱪᱟᱵᱟᱜᱼᱟ᱾ ᱥᱩᱡᱤ ᱨᱮᱧ ᱞᱟᱜᱟᱣ ᱫᱟ ᱛᱚ, ᱚᱱᱟᱛᱮ᱾ ᱟᱨ ᱛᱤᱦᱤᱧ ᱫᱚᱞᱮ ᱫᱟᱠᱟ ᱞᱮ ᱵᱮᱱᱟᱣᱟ, ᱯᱤᱴᱷᱟᱹ ᱫᱚ᱾ ᱤᱧ ᱫᱟᱠᱟ ᱵᱟᱹᱧ ᱫᱟᱠᱟ ᱟᱠᱟᱫ ᱜᱟᱛᱮ ᱠᱚ, ᱯᱟᱹᱛᱭᱟᱹᱜ ᱯᱮ, ᱨᱮᱸᱜᱮᱡ ᱛᱮ᱾ ᱯᱟᱞᱚᱠ ᱟᱲᱟᱜ ᱞᱮ ᱩᱛᱩᱭᱟ ᱱᱤᱛᱚᱜ ᱫᱚ, ᱯᱟᱞᱚᱠ ᱟᱲᱟᱜ ᱟᱨ ᱟᱹᱞᱩ᱾ ᱴᱷᱟᱱᱰᱟ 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 ᱢᱳᱥᱚᱢ ᱨᱮᱫᱚ ᱯᱟᱞᱚᱠ ᱟᱲᱟᱜ ᱟᱹᱰᱤ ᱢᱚᱡᱽ᱾ ᱱᱚᱜᱼᱚᱭ ᱟᱨ ᱢᱚᱡᱽ ᱢᱚᱡᱽ ᱧᱟᱢ ᱠᱟᱜᱼᱟ, ᱦᱟᱝ? ᱛᱟᱡᱟ ᱜᱮᱭᱟ ᱵᱟᱝ? ᱱᱚᱜᱼᱚᱭ ᱛᱟᱡᱟ ᱜᱮᱭᱟ, ᱦᱟᱝ ᱵᱟᱹᱞᱛᱤ? ᱛᱟᱡᱟ ᱛᱟᱡᱟ ᱜᱮ᱾ ᱟᱫᱚᱢ ᱟᱫᱚᱢ ᱯᱟᱞᱚᱠ ᱟᱲᱟᱜ ᱫᱚ ᱤᱭᱟᱹ ᱜᱮ ᱛᱟᱦᱮᱱᱟ, ᱪᱮᱫ ᱞᱮᱠᱟ ᱪᱚ ᱢᱚᱡᱽ ᱦᱚᱸ ᱵᱟᱝ ᱛᱟᱦᱮᱱᱟ᱾ बिस्किट लाई, वो वाला खा, मैरीगोल्ड खाओ, दूध गरम करेंगे और दूध के साथ चाटू करके खाओ। ᱛᱮᱦᱮᱧ ᱫᱚ ᱯᱟᱞᱚᱠ ᱟᱲᱟᱜ ᱞᱮ ᱩᱛᱩᱭᱟ, ᱱᱚᱣᱟ ᱴᱷᱟᱱᱰᱟ ᱴᱷᱟᱱᱰᱤ ᱴᱷᱟᱱᱰᱤ ᱢᱳᱥᱚᱢ ᱨᱮ ᱯᱟᱞᱚᱠ ᱟᱲᱟᱜ ᱞᱮ ᱩᱛᱩᱭᱟ᱾ चलो तबे। अच्छा, अभी रात हो गया ना। चॉकलेट, ᱫᱩᱥᱨᱟ ᱣᱟᱞᱟ ᱵᱤᱥᱠᱩᱴ ᱦᱟᱛᱟᱣ, ᱚᱠᱟᱴᱟᱜ ᱵᱤᱥᱠᱩᱴ ᱪᱚᱭ ᱡᱚᱢ, ᱢᱮᱨᱤᱜᱳᱞᱰ ᱵᱟᱭ ᱡᱚᱢᱟ ᱵᱚᱞᱮ᱾ ᱢᱮᱨᱤᱜᱳᱞᱰ ᱟᱜ ᱞᱟᱹᱴᱩᱣᱟᱜ ᱦᱟᱛᱟᱣ ᱠᱟᱫᱟ ᱵᱟᱨ ᱯᱮᱠᱮᱴ, ᱚᱱᱟ ᱵᱟᱭ ᱡᱚᱢᱟ᱾ ᱪᱚᱞᱚ, लो, पहनो। हाँ, लो, पहनो। ᱡᱩᱛᱟ ᱵᱟᱭ ᱦᱚᱨᱚᱜᱟ ᱵᱚᱞᱮ ᱱᱚᱜᱼᱚᱭ᱾ लो। जैसे पहनो बस, ऐसे पहनते ना। तो यहीं रहो, हम लेके आते हैं। ठीक है, हम जाएंगे हम। चलो। अरे। ᱛᱚ ᱧᱤᱫᱟᱹ ᱞᱤᱧ ᱪᱟᱞᱟᱜ ᱠᱟᱱᱟ ᱫᱚᱠᱟᱱ᱾ ᱱᱚᱜᱼᱚᱭ ᱱᱚᱣᱟ ᱵᱟᱜᱟᱞ ᱨᱮ ᱢᱤᱫᱴᱮᱡ ᱫᱚᱠᱟᱱ ᱦᱮᱱᱟᱜ, ᱧᱟᱢᱚᱜᱼᱟ ᱥᱮ ᱵᱟᱝ? अगर नहीं मिला तो? तो मिलेगा। अगर नहीं मिला तो? देखो, मिलेगा। अंधेरा है, आओ। ᱟᱹᱵᱤᱱ ᱱᱤᱛᱚᱜ ᱧᱤᱫᱟᱹ ᱞᱤᱧ ᱪᱟᱞᱟᱜ ᱠᱟᱱᱟ ᱫᱚᱠᱟᱱ ᱛᱮ᱾ ᱚᱠᱟᱨᱮ ᱵᱚᱱ ᱨᱟᱜ ᱧᱤᱫᱟᱹ? ᱧᱤᱫᱟᱹ ᱢᱚᱛᱞᱚᱵ? ᱧᱤᱫᱟᱹ᱾ सुबह हो गया। ᱧᱤᱫᱟᱹ, ᱧᱤᱫᱟᱹ ᱠᱚ क्या बोल? संथाल में बोलो। 5 बजे। ऐसा वाला बिस्किट बेटा। ये वाला। क्रीम वाला है। ऑरेंज वाला। यही वाला है। बिस्किट ले रहे हैं यहाँ, बाबू रो रहा था। चार को लिए ये वाला बिस्किट, क्रीम वाला, हाँ। लीजिए। तुरंत ले लिए। गिराएगा ना, दो ठो हमको दे दो। दो ठो पकड़। खुश। अब खुश हो गया पूरा। ᱟᱹᱞᱤᱧ ᱦᱟᱱᱮ ᱵᱤᱥᱠᱤᱴ ᱞᱤᱧ ᱠᱤᱨᱤᱧ ᱟᱹᱜᱩ ᱠᱮᱫᱟ, ᱟᱫᱚ ᱟᱹᱰᱤ ᱠᱩᱥᱤᱭᱮᱱᱟ᱾ ᱠᱨᱤᱢ ᱵᱟᱞᱟ ᱵᱤᱥᱠᱤᱴ ᱞᱤᱧ ᱠᱤᱨᱤᱧ ᱟᱹᱜᱩ ᱠᱮᱫᱟ, ᱚᱱᱟ ᱞᱟᱹᱜᱤᱫ ᱮ ᱨᱟᱜ ᱪᱟᱵᱟᱣ ᱟᱠᱟᱫ ᱛᱟᱦᱮᱱᱟ, ᱦᱟᱱᱥᱮ ᱪᱟᱵᱟᱣ ᱟᱠᱟᱫ ᱛᱟᱦᱮᱱᱟᱭ᱾ ᱟᱨ ᱵᱤᱴᱤ ᱡᱟᱹᱯᱤᱫ, ᱦᱟᱸ ᱵᱮᱴᱟ, ᱵᱟᱪᱟ ᱠᱮ ᱨᱟᱠᱷᱳ᱾ ᱟᱹᱰᱤ ᱨᱮᱭᱟᱲ ᱠᱟᱱᱟ, ᱟᱫᱚ ᱞᱚᱞᱚ ᱞᱚᱞᱚ ᱫᱟᱠᱟ ᱡᱚᱢ ᱠᱟᱜ ᱞᱟᱹᱜᱤᱫ ᱞᱮ᱾ ᱱᱤᱛᱚᱜ ᱫᱚ ᱵᱟᱹᱵᱩ ᱛᱟᱹᱞᱤᱧ ᱞᱤᱧ ᱡᱚᱢᱟ᱾ ᱟᱨ ᱛᱤᱦᱤᱧ ᱫᱚᱞᱮ ᱩᱛᱩ ᱠᱮᱫᱟ ᱯᱟᱞᱚᱠ ᱟᱲᱟᱜ ᱟᱨ ᱟᱹᱞᱩ, ᱱᱟᱣᱟ ᱟᱹᱞᱩ᱾ ᱴᱟᱢᱟᱴᱟᱨ ᱵᱟᱢ ᱞᱟᱜᱟᱣ ᱞᱮᱫᱟ, ᱦᱟᱝ? ᱩᱱᱟᱹᱜ ᱠᱟᱡᱟᱠ ᱞᱟᱹᱭᱮᱱᱟ ᱵᱚᱞᱮ, ᱵᱟᱯ ᱨᱮ ᱵᱟᱯ᱾ ᱯᱟᱞᱚᱠ ᱟᱲᱟᱜ ᱟᱞᱮ ᱩᱛᱩ ᱠᱟᱜᱼᱟ ᱱᱮ ᱛᱤᱦᱤᱧ ᱫᱚ ᱱᱟᱣᱟ ᱟᱹᱞᱩ, ᱯᱟᱹᱦᱞᱤ ᱵᱟᱨ ᱞᱮ ᱩᱛᱩᱭᱮᱫᱟ ᱱᱟᱣᱟ ᱟᱹᱞᱩ ᱰᱤᱥᱮᱢᱵᱚᱨ ᱢᱟᱹᱦᱱᱟᱹ ᱨᱮ᱾ ᱞᱩ ᱟᱹᱜᱩ ᱠᱤᱫᱟᱹᱧ ᱱᱚᱜᱼᱚᱭ ᱯᱟᱞᱚᱠ ᱟᱲᱟᱜ ᱩᱛᱩ, ᱜᱟᱛᱮ ᱠᱚ ᱧᱮᱞ ᱯᱮ᱾ ᱞᱚᱞᱚ ᱯᱟᱱᱤ, ᱞᱚᱞᱚ ᱯᱟᱱᱤ᱾ ᱦᱮᱸ, ᱟᱨ ᱵᱟᱹᱵᱩ ᱦᱟᱹᱱᱤ᱾ ᱯᱟᱞᱚᱠ ᱟᱲᱟᱜ ᱟᱨ ᱱᱟᱣᱟ ᱟᱹᱞᱩ, ᱯᱟᱹᱦᱞᱤ ᱵᱟᱨ ᱯᱟᱞᱚᱠ ᱟᱲᱟᱜ᱾ ᱱᱟᱣᱟ ᱟᱹᱞᱩ ᱟᱨ ᱯᱟᱞᱚᱠ ᱟᱲᱟᱜ ᱟᱹᱰᱤ ᱥᱤᱵᱤᱞ᱾ ᱴᱷᱟᱱᱰᱟ ᱴᱷᱟᱱᱰᱟ ᱢᱳᱥᱚᱢ ᱨᱮ ᱯᱟᱞᱚᱠ ᱟᱲᱟᱜ ᱡᱚᱢ ᱟᱹᱰᱤ ᱥᱤᱵᱤᱞ ᱜᱮᱭᱟ᱾ ᱱᱚᱣᱟ ᱟᱲᱮ, ᱤ ᱥᱟᱭᱤᱰ ᱟᱣ, ᱤ ᱥᱟᱭᱤᱰ ᱟᱣ᱾ ᱦᱮᱸ, ᱱᱤᱛᱚᱜ ᱯᱟᱥᱮᱡ ᱡᱚᱢᱟ᱾ ᱦᱮᱸ᱾ ᱞᱚ᱾ खाएंगे बेटी? खाओ। लो बेटी। ᱦᱮᱸ᱾ ᱟᱹᱰᱤ ᱜᱷᱟᱹᱲᱤᱡ ᱵᱟᱫᱽ ᱨᱮ ᱵᱩᱡᱽ ᱡᱟ ᱵᱚᱞᱮ ᱪᱮᱫ ᱤᱧ ᱡᱚᱢ᱾ ᱞᱮᱠᱤᱱ ᱡᱷᱟᱞ ᱦᱮ᱾